ᱨᱟᱦᱩᱞ ᱱᱤᱭᱩᱡᱽ ᱥᱟᱹᱨᱤᱭᱟᱜ ᱥᱮᱸᱫᱽᱨᱟ ᱨᱮ᱾ ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ, ᱟᱨ ᱛᱤᱦᱤᱧ ᱫᱩᱧ ᱦᱮᱡ ᱟᱠᱟᱱᱟ ᱯᱩᱨᱩᱞᱤᱭᱟᱹ ᱡᱮᱞᱟ᱾ ᱯᱩᱨᱩᱞᱤᱭᱟᱹ ᱡᱮᱞᱟ ᱱᱚᱜᱼᱚᱭ ᱚᱠᱟᱴᱟᱜ ᱟᱹᱛᱩ ᱠᱟᱱᱟ, ᱱᱚᱣᱟ ᱠᱚᱵᱚᱱ ᱠᱩᱞᱤ ᱠᱚᱣᱟ᱾ ᱟᱨ ᱱᱤᱛ ᱫᱚ ᱥᱚᱨᱦᱟᱭ ᱦᱩᱭᱩᱜ ᱠᱟᱱᱟ, ᱟᱨ ᱥᱚᱨᱦᱟᱭ ᱨᱮ ᱟᱵᱚ ᱚᱠᱟ ᱞᱮᱠᱟ ᱚᱲᱟᱜ ᱫᱩᱣᱟᱹᱨ ᱠᱚᱵᱚᱱ ᱥᱟᱯᱷᱟ ᱥᱟᱹᱯᱷᱤᱭᱟ, ᱱᱚᱣᱟ ᱟᱵᱚ ᱵᱟᱲᱟᱭ ᱜᱮᱭᱟᱵᱚᱱ᱾ ᱟᱨ ᱱᱚᱰᱮ ᱛᱤᱦᱤᱧ ᱦᱮᱡ ᱦᱩᱭ ᱠᱟᱱᱟ, ᱟᱭᱢᱟ ᱦᱚᱲ ᱱᱚᱣᱟ ᱟᱹᱛᱩ ᱫᱚᱵᱚᱱ ᱵᱟᱲᱟᱭ ᱜᱮᱭᱟ, ᱥᱟᱶ ᱥᱟᱶᱛᱮ ᱱᱩᱠᱩ ᱜᱚᱢᱠᱮ ᱠᱚ ᱢᱮᱱᱟᱜ ᱠᱚᱣᱟ, ᱱᱩᱠᱩ ᱠᱩᱞᱤ ᱠᱚᱣᱟ᱾ ᱜᱚᱢᱠᱮ, ᱚᱠᱟ ᱟᱹᱛᱩ ᱠᱟᱱᱟ ᱱᱚᱣᱟ ᱫᱚ? ᱱᱚᱣᱟ ᱫᱚ ᱦᱟᱹᱛᱤᱢᱟᱨᱟ᱾ ᱦᱟᱹᱛᱤᱢᱟᱨᱟ᱾ ᱚᱠᱟ ᱛᱷᱟᱱᱟ? ᱦᱩᱲᱟᱹ ᱛᱷᱟᱱᱟ᱾ ᱦᱩᱲᱟᱹ ᱛᱷᱟᱱᱟ ᱠᱟᱱᱟ᱾ ᱱᱚᱜᱼᱚᱭ ᱡᱮ ᱯᱮ ᱯᱮᱱᱴ ᱮᱫᱟ ᱥᱮ ᱱᱚᱜᱼᱚᱭ ᱡᱮ ᱯᱮ ᱨᱚᱝ ᱮᱫᱟ, ᱟᱫᱚ ᱱᱚᱣᱟ ᱫᱚ ᱡᱟᱦᱟᱸᱭ ᱠᱚ ᱥᱮᱬᱟ ᱟᱠᱟᱫ ᱯᱮᱭᱟ ᱥᱮ ᱟᱯᱮ ᱱᱤᱡᱮ ᱛᱮᱜᱮ? ᱦᱮᱸ, ᱟᱞᱮ ᱱᱤᱡᱮ ᱱᱤᱡᱮ ᱢᱚᱱᱮ ᱢᱚᱱᱮ ᱛᱮᱜᱮ ᱞᱮ, ᱢᱟᱱᱮ ᱞᱮ ᱜᱚᱴᱟᱭᱟ ᱯᱚᱨᱤᱠᱚᱞᱯᱚᱱᱟ ᱡᱟᱦᱟᱸ᱾ ᱦᱮᱸ, ᱦᱮᱸ᱾ ᱱᱤᱡᱮᱨ ᱢᱚᱱᱮ ᱠᱟᱛᱮ ᱚᱠᱟ ᱞᱮᱠᱟ ᱞᱮ ᱡᱩᱛᱟ, ᱚᱱᱠᱟ ᱞᱮᱠᱟ ᱢᱚᱱᱮ ᱤᱪᱪᱷᱟᱹ ᱞᱮ ᱤᱭᱟᱹᱭᱟ, ᱟᱸᱠᱟᱣᱟ ᱟᱨ ᱞᱮ ᱨᱚᱝᱟ᱾ ᱟᱪᱪᱷᱟ᱾ ᱟᱨ ᱱᱚᱜᱼᱚᱭ ᱵᱮᱵᱚᱦᱟᱨ ᱫᱟᱯᱮ, ᱱᱚᱣᱟ ᱫᱚ ᱠᱤᱨᱤᱧ ᱟᱹᱜᱩ ᱨᱚᱝ ᱛᱚ? ᱱᱚᱣᱟ ᱫᱚ ᱠᱤᱨᱤᱧ ᱟᱹᱜᱩ ᱨᱚᱝ᱾ ᱠᱤᱨᱤᱧ ᱟᱹᱜᱩ ᱨᱚᱝ ᱵᱟᱝ? ᱥᱮᱫᱟᱭ ᱢᱟ ᱦᱟᱸᱜ ᱱᱚᱝᱠᱟ ᱢᱟ ᱵᱟᱝ ᱛᱟᱦᱮᱸ ᱠᱟᱱ, ᱜᱤᱨᱩ ᱠᱚᱛᱮ ᱜᱮᱠᱚ ᱨᱚᱝ ᱵᱟᱲᱟᱭᱮᱫ ᱛᱟᱦᱮᱸᱫ᱾ ᱟᱫᱚ ᱥᱮᱫᱟᱭ ᱫᱚ ᱚᱱᱟ ᱦᱮᱸᱫᱮ ᱠᱚ, ᱴᱩᱠᱩᱡ ᱦᱮᱸᱫᱮ ᱠᱚ, ᱪᱮᱞᱟᱝ ᱦᱮᱸᱫᱮ ᱠᱚ ᱟᱛᱮᱫ ᱱᱟᱥᱮᱱᱟᱜ ᱜᱤᱨᱩ ᱠᱚ ᱟᱛᱮᱫ ᱠᱚ ᱨᱚᱝ ᱦᱩᱭᱩᱜ ᱛᱟᱦᱮᱱᱟ᱾ ᱱᱮᱛᱟᱨ ᱫᱚ ᱟᱫᱚ ᱚᱱᱟ ᱠᱚᱫᱚ ᱵᱟᱹᱜᱤ ᱠᱟᱛᱮᱫ ᱱᱮᱛᱟᱨ ᱫᱚ ᱫᱚᱠᱟᱱ ᱥᱮᱱᱟᱜ ᱟᱹᱜᱩ ᱠᱟᱛᱮᱫ ᱨᱚᱝ ᱦᱩᱭᱩᱜ ᱠᱟᱱᱟ᱾ ᱦᱮᱸ, ᱡᱩᱜᱽ ᱟᱹᱨᱩ ᱯᱷᱮᱨᱟᱜ ᱠᱟᱱᱟ᱾ ᱟᱫᱚ ᱱᱤᱭᱟᱹ ᱦᱚᱛᱮᱡ ᱛᱮ, ᱟᱪᱪᱷᱟ, ᱱᱚᱣᱟ ᱫᱚ ᱥᱚᱨᱦᱟᱭ ᱨᱮᱜᱮ ᱱᱚᱝᱠᱟ ᱯᱮ ᱨᱚᱝᱟ ᱥᱮ? ᱥᱚᱦᱨᱟᱭ ᱨᱮᱜᱮ᱾ ᱥᱚᱨᱦᱟᱭ ᱨᱮᱜᱮ ᱵᱟᱝ? ᱵᱚᱪᱷᱚᱨ ᱫᱤᱱ ᱫᱚ ᱥᱚᱦᱨᱟᱭ ᱨᱮᱜᱮ᱾ ᱵᱚᱪᱷᱚᱨ ᱫᱤᱱ ᱨᱮ ᱥᱚᱨᱦᱟᱭ᱾ ᱟᱫᱚ ᱱᱤᱛ ᱢᱟ ᱦᱟᱸᱜ ᱱᱚᱰᱮ ᱢᱮᱠᱥᱤᱢᱟᱢ ᱚᱲᱟᱜ ᱜᱮ ᱡᱟᱦᱟᱸ ᱧᱮᱞᱚᱜ ᱠᱟᱱᱟ ᱫᱚ ᱦᱟᱥᱟ ᱨᱮᱱᱟᱜ ᱫᱮᱣᱟᱞ ᱠᱟᱱᱟ᱾ ᱦᱮᱸ, ᱟᱫᱚ ᱡᱩᱫᱤ ᱯᱟᱠᱟ ᱚᱲᱟᱜ ᱠᱚ ᱦᱟᱸᱜ ᱵᱮᱱᱟᱜᱼᱟ, ᱛᱟᱦᱚᱞᱮ ᱱᱚᱝᱠᱟ ᱜᱮᱯᱮ ᱨᱚᱝᱟ ᱥᱮ? ᱚᱠᱚᱭ ᱵᱟᱲᱟᱭ, ᱚᱱᱟ ᱛᱟᱭᱚᱢ ᱫᱤᱱ ᱫᱟᱨᱟᱢ ᱨᱮᱱᱟᱜ ᱫᱚ ᱵᱟᱝ ᱢᱮᱱ ᱦᱚᱪᱚ ᱫᱟᱲᱮᱭᱟᱜ ᱠᱟᱱᱟ᱾ ᱦᱮᱸ, ᱮᱠᱷᱚᱱ ᱥᱤᱢᱮᱱᱴ ᱨᱮᱱᱟᱜ ᱚᱲᱟᱜ ᱫᱚ ᱡᱮ ᱵᱟᱝ ᱦᱚᱸᱠᱚ ᱨᱚᱝ ᱫᱟᱲᱮᱭᱟᱜᱼᱟ᱾ ᱟᱫᱚ ᱨᱚᱝ ᱥᱟᱱᱟ ᱠᱚ ᱠᱷᱟᱡ ᱫᱚ ᱚᱱᱠᱟ ᱦᱚᱭᱛᱳ ᱠᱚ ᱨᱚᱝ ᱜᱮᱭᱟ᱾ ᱟᱪᱪᱷᱟ, ᱟᱪᱪᱷᱟ᱾ ᱢᱤᱫᱴᱮᱱ ᱫᱚᱞᱟᱱ ᱚᱲᱟᱜ ᱪᱮᱛᱟᱱ ᱨᱮ ᱛᱟᱦᱮᱸ ᱠᱟᱱ ᱛᱟᱞᱮᱭᱟ, ᱚᱱᱟ ᱦᱚᱸ ᱢᱤᱫ ᱵᱟᱨ ᱥᱮᱨᱢᱟ ᱫᱚᱠᱚ ᱚᱱᱟ ᱪᱮᱛᱟᱱ ᱨᱮ, ᱥᱤᱢᱮᱱᱴ ᱪᱮᱛᱟᱱ ᱨᱮᱦᱚᱸ ᱠᱚ ᱨᱚᱝ ᱵᱟᱲᱟ ᱪᱷᱚᱵᱤ ᱢᱚᱵᱤ ᱦᱩᱭ ᱞᱮᱱ ᱜᱮ᱾ ᱟᱫᱚ ᱱᱤᱛᱚᱜ ᱫᱚ ᱟᱫᱚ ᱮᱴᱟᱜ ᱨᱚᱠᱚᱢ ᱟᱨᱚ ᱚᱱᱟ ᱰᱤᱡᱟᱭᱤᱱ ᱨᱮᱠᱚ ᱞᱟᱜᱟᱣ ᱠᱟᱫᱟ, ᱚᱱᱟ ᱠᱷᱚᱡ ᱫᱚ ᱟᱫᱚ ᱟᱨ ᱩᱱᱠᱩ ᱨᱮᱱ ᱫᱚ ᱥᱮᱨᱚᱠᱚᱢ ᱱᱤᱛᱚᱜ ᱵᱟᱹᱱᱩᱜ ᱠᱚᱣᱟ ᱞᱟᱜᱟᱣ ᱦᱚᱲ ᱠᱚ, ᱪᱟᱹᱠᱨᱤ ᱡᱤᱵᱤ ᱦᱚᱲ ᱥᱮ᱾ ᱟᱪᱪᱷᱟ᱾ ᱵᱟᱦᱨᱮ ᱵᱟᱦᱨᱮ ᱠᱚᱨᱮ ᱠᱚ ᱛᱟᱦᱮᱱ ᱠᱟᱱᱟ᱾ ᱟᱫᱚ ᱚᱱᱠᱟ ᱧᱩᱛᱩᱢ ᱫᱚ ᱜᱚᱢᱠᱮ? ᱤᱧᱟᱹᱜ ᱫᱚ ᱫᱩᱨᱡᱳᱫᱷᱚᱱ ᱦᱮᱢᱵᱨᱚᱢ᱾ ᱫᱩᱨᱡᱳᱫᱷᱚᱱ ᱦᱮᱢᱵᱨᱚᱢ᱾ ᱱᱚᱰᱮ ᱟᱨᱚ ᱧᱮᱞ ᱧᱟᱢᱚᱜ ᱠᱟᱱᱟ ᱢᱤᱫᱴᱮᱱ ᱠᱩᱲᱤ ᱜᱤᱫᱽᱨᱟᱹ ᱱᱚᱰᱮᱭ ᱨᱚᱝ ᱮᱜᱼᱟ᱾ ᱚᱲᱟᱜ ᱦᱟᱥᱟ ᱨᱮᱱᱟᱜ ᱫᱮᱣᱟᱞ ᱠᱟᱱ ᱜᱮᱭᱟ᱾ ᱟᱨ ᱱᱩᱭ ᱟᱹᱰᱤ ᱢᱚᱡᱽ ᱦᱟᱸᱜ ᱮ ᱵᱮᱱᱟᱣᱮᱜᱼᱟ᱾ ᱡᱚᱛᱚ ᱚᱲᱟᱜ ᱨᱮᱱᱟᱜ ᱫᱩᱣᱟᱹᱨ ᱫᱮᱣᱟᱞ ᱠᱚᱨᱮ ᱜᱮ, ᱫᱩᱣᱟᱹᱨ ᱠᱚ, ᱠᱟᱸᱛ ᱠᱚ, ᱱᱚᱜᱼᱚᱭ ᱯᱮ ᱧᱮᱞ ᱧᱟᱢ ᱮᱫᱟ, ᱫᱷᱩᱨᱟᱹᱣ ᱠᱟᱱᱟ ᱠᱚ᱾ ᱢᱟᱹᱭ, ᱪᱮᱫ ᱛᱟᱢ ᱧᱩᱛᱩᱢ? ᱥᱚᱝᱜᱤᱛᱟ ᱢᱩᱨᱢᱩ᱾ ᱥᱚᱝᱜᱤᱛᱟ ᱢᱩᱨᱢᱩ᱾ ᱱᱚᱜᱼᱚᱭ ᱛᱚ ᱟᱹᱰᱤ ᱪᱮᱦᱨᱟ ᱦᱟᱸᱜ ᱯᱮ ᱯᱮᱱᱴ ᱮᱫᱟ ᱥᱮ ᱯᱮ ᱨᱚᱝ ᱮᱫᱟ᱾ ᱟᱫᱚ ᱱᱚᱣᱟ ᱫᱚ ᱦᱚᱲ ᱚᱠᱚᱭ ᱠᱚ ᱥᱮᱬᱟ ᱟᱠᱟᱫ ᱯᱮᱭᱟ ᱥᱮ ᱱᱤᱡᱮ ᱛᱮᱜᱮ ᱯᱮ ᱱᱚᱝᱠᱟ ᱯᱮ ᱡᱩᱛᱮᱜᱼᱟ? ᱱᱤᱡᱮ ᱛᱮᱜᱮ᱾ ᱱᱤᱡᱮ ᱛᱮᱜᱮ ᱵᱟᱝ? ᱟᱨ ᱪᱮᱠᱟ ᱨᱮᱯᱮ ᱵᱩᱡᱷᱟᱹᱣ ᱮᱫᱟ ᱡᱮ ᱱᱚᱜᱼᱚ ᱱᱚᱝᱠᱟ ᱠᱚᱢᱵᱤᱱᱮᱥᱚᱱ ᱦᱩᱭᱩᱜᱼᱟ? ᱤᱧ ᱫᱚ ᱵᱟᱹᱧ ᱠᱚᱨᱟᱣ ᱠᱟᱫᱟ, ᱫᱟᱫᱟ ᱛᱟᱠᱚ ᱠᱚ ᱡᱩᱛ ᱤᱧ ᱨᱚᱝ ᱮᱫᱟ᱾ ᱟᱪᱪᱷᱟ, ᱟᱪᱪᱷᱟ, ᱟᱪᱪᱷᱟ᱾ ᱱᱚᱜᱼᱚ ᱱᱚᱣᱟ ᱠᱚᱜᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱱᱚᱜᱼᱚ ᱱᱚᱣᱟ ᱠᱚ ᱠᱚ ᱥᱮᱬᱟ ᱟᱠᱚᱣᱟ, ᱚᱠᱟ ᱞᱮᱠᱟ ᱯᱮᱱᱴ ᱦᱩᱭᱩᱜᱼᱟ, ᱠᱟᱞᱟᱨ ᱚᱠᱟ ᱞᱮᱠᱟ ᱠᱚᱨᱟᱣ ᱦᱩᱭᱩᱜᱼᱟ᱾ ᱢᱮᱱᱠᱷᱟᱱ ᱱᱚᱰᱮ ᱱᱩᱠᱩᱣᱟᱜ ᱱᱤᱱᱟᱹᱜ ᱜᱟᱱ ᱠᱨᱤᱭᱮᱴᱤᱵᱷ ᱢᱟᱭᱤᱱᱰ ᱨᱮᱱ ᱟᱵᱚ ᱥᱟᱱᱛᱟᱲ ᱠᱟᱱᱟ ᱵᱚᱱ, ᱥᱮ ᱱᱩᱱᱟᱹᱜ ᱢᱚᱡᱽ ᱵᱚᱱ ᱨᱚᱝ ᱫᱟᱲᱮᱭᱟᱜᱼᱟ, ᱱᱚᱣᱟ ᱨᱮᱱᱟᱜ ᱢᱤᱫᱴᱮᱱ ᱪᱤᱛᱟᱹᱨ ᱱᱚᱰᱮ ᱵᱚᱱ ᱧᱮᱞ ᱧᱟᱢ ᱮᱫᱟ᱾ ᱟᱪᱪᱷᱟ, ᱱᱚᱜᱼᱚᱭ ᱯᱮ ᱨᱚᱝ ᱮᱫᱟ ᱦᱟᱥᱟ ᱨᱮᱱᱟᱜ, ᱟᱫᱚ ᱠᱩᱞᱦᱤ ᱥᱮᱫ ᱜᱮ ᱱᱚᱝᱠᱟ ᱯᱮ ᱨᱚᱝ ᱮᱫᱟ ᱥᱮ ᱚᱲᱟᱜ ᱥᱮᱫ ᱦᱚᱸ? ᱚᱲᱟᱜ ᱥᱮᱫ ᱦᱚᱸ᱾ ᱚᱲᱟᱜ ᱥᱮᱫ ᱦᱚᱸ᱾ ᱫᱷᱩᱨᱟᱹᱣ ᱠᱟᱱᱟ ᱠᱚ᱾ ᱟᱨ ᱱᱚᱣᱟ ᱫᱷᱟᱨᱮ ᱦᱚᱸ ᱢᱮᱱᱟᱜ ᱠᱚᱣᱟ᱾ ᱱᱩᱭ ᱢᱤᱫᱴᱮᱱ ᱢᱟᱹᱭ ᱜᱤᱫᱽᱨᱟᱹ ᱱᱚᱰᱮᱭ ᱨᱚᱝ ᱮᱫᱟ᱾ ᱢᱟᱹᱭ, ᱪᱮᱫ ᱛᱟᱢ ᱧᱩᱛᱩᱢ? ᱚᱞᱚᱠᱟ ᱦᱮᱢᱵᱨᱚᱢ᱾ ᱚᱞᱚᱠᱟ ᱦᱮᱢᱵᱨᱚᱢ᱾ ᱟᱪᱪᱷᱟ, ᱱᱚᱣᱟ ᱟᱢ ᱫᱚ ᱡᱟᱦᱟᱸᱭ ᱠᱚᱠᱚ ᱥᱮᱬᱟ ᱟᱠᱟᱫ ᱢᱮᱭᱟ ᱥᱮ ᱟᱢ ᱛᱮᱜᱮ? ᱥᱮᱬᱟ ᱫᱚ ᱟᱞᱮ ᱫᱚ ᱟᱹᱰᱤ ᱫᱤᱱ ᱠᱷᱚᱱ ᱜᱮᱞᱮ ᱧᱮᱞ ᱟᱹᱜᱩᱭᱮᱫᱟ, ᱵᱟᱵᱟ ᱛᱟᱠᱚ ᱠᱚ ᱠᱚᱨᱟᱣ ᱟᱹᱜᱩᱭᱮᱫᱟ᱾ ᱵᱟᱵᱟ ᱛᱟᱠᱚ ᱟᱢᱚᱞ ᱠᱷᱚᱱ ᱠᱚ ᱠᱚᱨᱟᱣ ᱟᱹᱜᱩᱭᱮᱫᱟ᱾ ᱱᱚᱣᱟ ᱞᱟᱹᱜᱤᱫ ᱫᱚ ᱟᱞᱟᱫᱟ ᱠᱳᱱᱳ ᱤᱭᱟᱹ ᱫᱚ ᱵᱟᱝᱞᱮ ᱦᱟᱛᱟᱣ ᱠᱟᱫᱟ᱾ ᱟᱪᱪᱷᱟ, ᱟᱪᱪᱷᱟ, ᱟᱪᱪᱷᱟ᱾ ᱢᱟᱱᱮ ᱟᱨᱴ ᱨᱮ ᱥᱮᱬᱟᱭᱟᱠᱚ ᱟᱭᱢᱟ ᱦᱚᱲ, ᱢᱮᱱᱠᱷᱟᱱ ᱟᱯᱮ ᱫᱚ? ᱚᱱᱠᱟ ᱫᱚ ᱵᱟᱝ, ᱟᱞᱮ ᱫᱚ᱾ ᱚᱱᱠᱟ ᱫᱚ ᱵᱟᱝ᱾ ᱞᱟᱦᱟ ᱠᱷᱚᱱ ᱠᱚ ᱠᱚᱨᱟᱣ ᱟᱹᱜᱩᱭᱮᱫ ᱛᱟᱦᱮᱱᱟ, ᱟᱫᱚ ᱚᱱᱟ ᱧᱮᱞ ᱧᱮᱞ ᱛᱮ ᱟᱞᱮ ᱦᱚᱸᱞᱮ ᱥᱮᱬᱟ ᱠᱟᱫᱟ, ᱛᱮᱞᱮ ᱠᱚᱨᱟᱣ ᱮᱫᱟ ᱟᱞᱮ ᱫᱚ᱾ ᱦᱮᱸ᱾ ᱟᱪᱪᱷᱟ, ᱥᱚᱨᱦᱟᱭ ᱡᱚᱠᱷᱟᱱ ᱜᱮ ᱱᱚᱝᱠᱟ ᱯᱮ ᱨᱚᱝᱟ ᱥᱮ ᱮᱢᱱᱤ ᱫᱤᱱ ᱨᱮᱦᱚᱸ, ᱢᱟᱱᱮ ᱵᱟᱯᱞᱟ ᱵᱤᱦᱟᱹ ᱠᱚᱨᱮ, ᱮᱴᱟᱜ ᱯᱟᱨᱵᱚᱱ ᱠᱚᱨᱮ? ᱦᱮᱸ, ᱵᱟᱯᱞᱟ ᱵᱤᱦᱟᱹ ᱠᱚᱨᱮ ᱦᱚᱸᱞᱮ ᱨᱚᱝ ᱜᱮᱭᱟ᱾ ᱱᱚᱝᱠᱟ ᱜᱮ? ᱵᱟᱯᱞᱟ ᱵᱤᱦᱟᱹ, ᱵᱟᱦᱟ ᱠᱚᱨᱮ ᱥᱚᱢᱚᱭ ᱠᱚ ᱧᱟᱢᱚᱜ ᱠᱷᱟᱱ ᱫᱚᱞᱮ ᱨᱚᱝ ᱜᱮᱭᱟ᱾ ᱨᱚᱝ ᱜᱮᱭᱟ᱾ ᱟᱪᱪᱷᱟ, ᱥᱠᱩᱞ ᱠᱚᱞᱮᱡᱽ ᱠᱚ ᱱᱚᱣᱟ ᱥᱩᱨ ᱨᱮᱜᱮ ᱢᱮᱱᱟᱜᱼᱟ, ᱞᱟᱞᱯᱩᱨ ᱠᱚᱞᱮᱡᱽ᱾ ᱪᱮᱫ ᱞᱮᱠᱟ ᱱᱚᱰᱮᱱ ᱠᱚ ᱜᱤᱫᱽᱨᱟᱹ ᱚᱞᱚᱜ ᱯᱟᱲᱦᱟᱣ ᱠᱚ ᱚᱠᱟ ᱞᱮᱠᱟ? ᱚᱞᱚᱜ ᱯᱟᱲᱦᱟᱣ ᱫᱚ ᱱᱮᱛᱟᱨ ᱫᱚ ᱚᱞᱚᱜ ᱯᱟᱲᱦᱟᱣ ᱫᱚᱠᱚ ᱯᱟᱲᱦᱟᱜ ᱠᱟᱱ ᱜᱮᱭᱟ᱾ ᱦᱮᱸ᱾ ᱡᱚᱛᱚ ᱜᱮ᱾ ᱟᱪᱪᱷᱟ, ᱟᱵᱚ ᱥᱟᱱᱛᱟᱲ ᱪᱤᱠᱤ ᱛᱮᱠᱚ ᱯᱟᱲᱦᱟᱜ ᱠᱟᱱᱟ ᱥᱮ ᱵᱟᱝᱞᱟ ᱨᱮᱱᱟᱜ ᱡᱟᱦᱟᱸ ᱪᱤᱠᱤ? ᱱᱤᱛ ᱯᱚᱨᱡᱚᱱᱛᱚ ᱛᱮᱫᱚ ᱥᱮᱨᱚᱠᱚᱢ ᱫᱚ ᱪᱤᱠᱤ ᱨᱮᱱᱟᱜ ᱤᱭᱟᱹ ᱫᱚ ᱟᱹᱣᱨᱤᱭᱟᱜᱼᱟ ᱛᱚ, ᱚᱱᱟᱛᱮ ᱱᱤᱛᱚᱜ ᱫᱚ ᱵᱟᱝᱞᱟ ᱛᱮᱜᱮ ᱪᱟᱹᱞᱩᱜ ᱠᱟᱱᱟ᱾ ᱱᱚᱰᱮ ᱮᱴᱟᱜ ᱮᱴᱟᱜ ᱡᱮᱞᱟ ᱠᱚᱨᱮ? ᱡᱟᱦᱟᱸ ᱠᱚᱨᱮ ᱥᱟᱱᱛᱟᱲᱤ ᱥᱟᱵᱡᱮᱠᱴ ᱠᱚ ᱠᱚᱨᱟᱣ ᱫᱟᱠᱚ, ᱚᱱᱟ ᱠᱚᱨᱮ ᱫᱚ ᱥᱟᱱᱛᱟᱲᱤ ᱠᱚ ᱦᱟᱛᱟᱣ ᱮᱫᱟ᱾ ᱱᱤᱛᱚᱜ ᱟᱞᱮ ᱟᱹᱛᱩ ᱨᱮᱱ ᱟᱭᱢᱟ ᱜᱟᱱ ᱜᱤᱫᱽᱨᱟᱹ ᱥᱟᱱᱛᱟᱲᱤ ᱛᱮᱠᱚ ᱚᱱᱟᱨᱥ ᱮᱫᱟ, ᱥᱟᱱᱛᱟᱲᱤ ᱱᱤᱭᱮ ᱛᱮᱠᱚ ᱯᱟᱲᱦᱟᱜ ᱠᱟᱱᱟ᱾ ᱟᱹᱰᱤ ᱟᱹᱰᱤ ᱥᱟᱨᱦᱟᱣ᱾ ᱱᱚᱣᱟ ᱟᱹᱛᱩ ᱨᱮᱱ ᱢᱟᱹᱡᱷᱤ ᱵᱟᱵᱟ ᱢᱮᱱᱟᱭᱟ, ᱱᱩᱭ ᱠᱩᱞᱤᱭᱮ ᱦᱩᱭᱩᱜᱼᱟ᱾ ᱢᱟᱱᱚᱛᱟᱱ ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ, ᱧᱩᱛᱩᱢ ᱫᱚ? ᱤᱧ ᱚᱱᱚᱱᱛᱚ ᱦᱮᱢᱵᱨᱚᱢ᱾ ᱚᱱᱚᱱᱛᱚ ᱦᱮᱢᱵᱨᱚᱢ ᱜᱚᱢᱠᱮ, ᱱᱚᱰᱮᱱᱤᱡ ᱢᱟᱹᱡᱷᱤ ᱵᱟᱵᱟ ᱠᱟᱱᱟᱢ ᱛᱚ? ᱦᱮᱸ᱾ ᱱᱚᱰᱮᱱᱤᱡ᱾ ᱟᱨ ᱛᱤᱥ ᱯᱮ ᱥᱚᱨᱦᱟᱭᱚᱜ ᱠᱟᱱ ᱛᱟᱵᱚᱱᱟ? ᱳᱭ 28 ᱞᱮ ᱩᱢ ᱮᱫᱟ᱾ ᱟᱪᱪᱷᱟ᱾ ᱛᱤᱦᱤᱧ ᱢᱟᱱᱮ 28᱾ ᱛᱤᱦᱤᱧ, ᱦᱮᱸ, ᱦᱮᱸ᱾ ᱟᱨ 29 ᱞᱮ ᱫᱟᱠᱟᱭᱮᱫᱟ᱾ 30 ᱞᱮ ᱠᱷᱩᱱᱴᱟᱹᱣᱮᱫ ᱠᱚᱣᱟ᱾ ᱦᱮᱸ᱾ ᱟᱪᱪᱷᱟ, ᱡᱟᱣ ᱥᱮᱨᱢᱟ ᱜᱮ ᱱᱚᱜᱼᱚ ᱱᱚᱝᱠᱟ ᱠᱟᱹᱞᱤ ᱯᱩᱡᱟᱹ ᱯᱚᱨ ᱟᱨᱠᱤ, ᱡᱟᱦᱟᱸ ᱟᱢᱵᱟᱵᱟᱹᱥᱭᱟᱹ ᱯᱚᱨ᱾ ᱠᱟᱹᱞᱤ ᱯᱩᱡᱟᱹ ᱯᱚᱨ ᱜᱮᱞᱮ ᱟᱞᱮ ᱫᱚ ᱥᱚᱨᱦᱟᱭ, ᱵᱩᱫᱷᱚᱵᱟᱨ᱾ ᱵᱩᱫᱷᱚᱵᱟᱨ᱾ ᱯᱳᱭᱞᱳ ᱵᱩᱫᱷᱚᱵᱟᱨ ᱞᱮ ᱧᱟᱢᱟ ᱚᱱᱟ ᱠᱚᱨᱮ᱾ ᱟᱪᱪᱷᱟ, ᱮᱱᱮᱡ ᱥᱮᱨᱮᱧ ᱱᱤᱛ ᱢᱟᱞᱚᱴᱚᱜ ᱠᱟᱱ ᱞᱮᱠᱟ ᱧᱮᱞᱚᱜ ᱠᱟᱱᱟ, ᱟᱭᱢᱟ ᱡᱟᱭᱜᱟ ᱨᱮ ᱵᱟᱝ ᱠᱚ ᱮᱱᱮᱡ ᱥᱮᱨᱮᱧ ᱠᱟᱱᱟ᱾ ᱱᱚᱣᱟ ᱟᱹᱛᱩ ᱨᱮᱫᱚ ᱛᱟᱦᱚᱞᱮ ᱮᱱᱮᱡ ᱥᱮᱨᱮᱧ ᱚᱠᱟ ᱞᱮᱠᱟ ᱥᱚᱨᱦᱟᱭ? ᱮᱱᱮᱡ ᱥᱮᱨᱮᱧ ᱦᱚᱸ ᱦᱩᱭᱩᱜ ᱜᱮᱭᱟ᱾ ᱮᱱᱮᱡ ᱥᱮᱨᱮᱧ ᱦᱩᱭᱩᱜ ᱜᱮᱭᱟ᱾ ᱦᱮᱸ᱾ ᱵᱟᱡᱟᱨ ᱥᱟᱦᱟᱨ ᱨᱮ ᱧᱮᱞᱚᱜ ᱠᱟᱱᱟ ᱟᱹᱰᱤ ᱡᱟᱠ ᱡᱚᱢᱚᱠ ᱠᱚ ᱮᱱᱮᱡ ᱥᱮᱨᱮᱧ ᱠᱟᱱᱟ, ᱵᱟᱹᱭ ᱵᱟᱹᱭ ᱛᱮ ᱟᱹᱛᱩ ᱚᱲᱟᱜ ᱠᱚᱨᱮᱱ ᱢᱟ ᱦᱟᱸᱜ ᱠᱚᱢᱚᱜ ᱠᱟᱱ ᱞᱮᱠᱟ ᱵᱩᱡᱩᱜ ᱠᱟᱱᱟ᱾ ᱛᱟᱦᱚᱞᱮ ᱱᱚᱣᱟ ᱢᱟᱹᱡᱷᱤ ᱵᱟᱵᱟ ᱠᱚ ᱪᱮᱫ ᱥᱴᱮᱯ ᱯᱮ ᱦᱟᱛᱟᱣᱮᱫ ᱛᱟᱵᱚᱱᱟ? ᱚᱱᱟ ᱨᱮᱱᱟᱜ ᱫᱚ ᱪᱮᱫ ᱥᱴᱮᱯ ᱠᱚ ᱦᱟᱛᱟᱣᱟ ᱢᱟᱹᱡᱷᱤ ᱵᱟᱵᱟ ᱫᱚ? ᱚᱱᱟ ᱫᱚ ᱱᱤᱡᱮᱨ ᱱᱤᱡᱮᱨᱟᱜ ᱠᱟᱱ ᱜᱮᱭᱟ᱾ ᱟᱪᱪᱷᱟ᱾ ᱯᱷᱩᱨᱛᱤ ᱡᱤᱱᱤᱥ᱾ ᱦᱮᱸ, ᱦᱮᱸ᱾ ᱡᱟᱦᱟᱸᱭᱟᱜ ᱯᱷᱩᱨᱛᱤ ᱛᱟᱦᱮᱱᱟ ᱩᱱᱤ ᱫᱚᱭ ᱮᱱᱮᱡᱼᱟ᱾ ᱟᱪᱪᱷᱟ, ᱟᱪᱪᱷᱟ᱾ ᱡᱟᱦᱟᱸᱭ ᱵᱟᱭ ᱯᱷᱩᱨᱛᱤᱭᱟ ᱩᱱᱤ ᱫᱚ ᱵᱟᱭ ᱮᱱᱮᱡᱼᱟ᱾ ᱟᱵᱚ ᱵᱚᱱ ᱟᱸᱡᱚᱢ ᱠᱮᱫᱟ, ᱛᱤᱦᱤᱧ ᱜᱟᱯᱟ ᱜᱮ ᱱᱚᱛᱮ ᱫᱚ ᱦᱩᱭᱩᱜ ᱠᱟᱱᱟ, ᱥᱚᱨᱦᱟᱭᱚᱜ ᱠᱟᱱᱟ ᱠᱚ᱾ ᱟᱨ ᱨᱟᱹᱥᱠᱟᱹ ᱫᱚ ᱟᱯᱟᱱ ᱟᱹᱯᱤᱱ ᱜᱮ, ᱡᱟᱦᱟᱸᱭ ᱠᱚ ᱨᱟᱹᱥᱠᱟᱹ ᱠᱚ ᱵᱩᱡᱷᱟᱹᱣᱟ ᱩᱱᱠᱩ ᱫᱚᱠᱚ ᱮᱱᱮᱡ ᱥᱮᱨᱮᱧᱟ, ᱡᱟᱦᱟᱸᱭ ᱨᱟᱹᱥᱠᱟᱹ ᱵᱟᱝ ᱠᱚ ᱵᱩᱡᱷᱟᱹᱣᱟ᱾ ᱢᱮᱱᱠᱷᱟᱱ ᱟᱵᱚ ᱵᱟᱹᱭ ᱵᱟᱹᱭ ᱛᱮ ᱟᱵᱚᱣᱟᱜ ᱞᱟᱭᱼᱞᱟᱠᱪᱟᱨ ᱨᱮᱱᱟᱜ, ᱫᱷᱚᱨᱚᱢ ᱠᱚᱨᱚᱢ ᱨᱮᱱᱟᱜ ᱡᱟᱦᱟᱸ ᱮᱱᱮᱡ ᱥᱮᱨᱮᱧ ᱠᱚ, ᱱᱚᱣᱟ ᱠᱚ ᱠᱚᱢᱚᱜ ᱠᱟᱱᱟ, ᱟᱫᱚᱜ ᱠᱟᱱᱟ, ᱱᱚᱣᱟ ᱫᱚ ᱢᱮᱱ ᱵᱟᱝ ᱜᱟᱱᱚᱜᱼᱟ᱾ ᱪᱮᱫᱟᱜ ᱥᱮ ᱟᱭᱢᱟ ᱴᱚᱴᱷᱟ ᱨᱮᱱ ᱜᱮ ᱡᱟᱦᱟᱸᱭ ᱠᱚ ᱚᱞᱚᱜ ᱯᱟᱲᱦᱟᱣ ᱠᱟᱛᱮᱫ ᱵᱟᱡᱟᱨ ᱥᱟᱦᱟᱨ ᱠᱚᱨᱮᱫ ᱢᱮᱱᱟᱜ ᱠᱚᱣᱟ, ᱱᱩᱠᱩ ᱚᱱᱟ ᱠᱚᱠᱚ ᱥᱟᱵ ᱫᱚᱦᱚ ᱨᱮᱱᱟᱜ ᱥᱮ ᱥᱠᱩᱞ ᱠᱚᱞᱮᱡᱽ ᱠᱚᱨᱮ ᱡᱟᱦᱟᱸᱭ ᱥᱟᱱᱛᱟᱲᱤ ᱛᱮᱠᱚ ᱯᱟᱲᱦᱟᱜ ᱠᱟᱱᱟ, ᱱᱩᱠᱩ ᱠᱚᱦᱚᱸ ᱠᱚ ᱥᱟᱵ ᱫᱚᱦᱚ ᱨᱮᱱᱟᱜ ᱢᱤᱫᱴᱮᱱ ᱠᱚ ᱨᱤᱠᱟᱹᱭᱮᱫᱟ᱾ ᱱᱚᱰᱮ ᱢᱟᱹᱡᱷᱤ ᱛᱷᱟᱱ ᱵᱚᱱ ᱧᱮᱞ ᱧᱟᱢᱮᱫ ᱛᱟᱵᱚᱱᱟ, ᱟᱹᱰᱤ ᱪᱚᱨᱚᱠ ᱥᱟᱺᱦᱤᱡ ᱠᱚ ᱵᱮᱱᱟᱣ ᱟᱠᱟᱫᱟ᱾